ᱥᱟᱱᱟᱢ ᱠᱚ ᱛᱟᱞᱟᱨᱮ ᱞᱟᱦᱟᱛᱮ ᱞᱟᱥᱟᱲᱦᱮᱫ ᱥᱟᱹᱜᱩᱱ ᱡᱚᱦᱟᱨ᱾ ᱟᱹᱞᱤᱧ ᱢᱟᱹᱱ ᱵᱟᱹᱨᱭᱟᱹᱲ ᱦᱮᱢᱵᱨᱚᱢ᱾ ᱛᱮᱦᱮᱧ ᱱᱚᱣᱟ ᱳᱰᱤᱥᱟ ᱯᱚᱱᱚᱛ ᱢᱚᱭᱩᱨᱵᱷᱚᱸᱡᱽ ᱡᱤᱞᱟᱹ ᱨᱮᱱᱟᱝ ᱡᱟᱦᱟᱸ ᱢᱤᱫᱴᱟᱝ ᱚᱱᱠᱟᱱ ᱟᱹᱛᱩ ᱜᱨᱟᱢ ᱨᱮᱞᱤᱧ ᱛᱤᱸᱜᱩ ᱟᱠᱟᱱᱟ, ᱡᱟᱦᱟᱸ ᱫᱚ ᱛᱮᱦᱮᱧ ᱱᱚᱰᱮ ᱠᱷᱚᱱ ᱫᱤᱞᱞᱤ ᱨᱟᱥᱴᱨᱚᱯᱚᱛᱤ ᱵᱷᱚᱵᱚᱱ ᱫᱷᱟᱹᱨᱤᱡ ᱡᱟᱛᱨᱟ ᱨᱮᱱᱟᱝ ᱢᱤᱫᱴᱟᱝ ᱯᱟᱦᱟᱪᱚ ᱠᱟᱱ ᱛᱟᱵᱚᱱᱟ᱾ ᱛᱮᱦᱮᱧ ᱟᱹᱞᱤᱧ ᱞᱤᱧ ᱛᱤᱸᱜᱩ ᱟᱠᱟᱱᱟ ᱡᱟᱦᱟᱸ ᱫᱚ ᱱᱚᱣᱟ ᱨᱟᱭᱨᱚᱝᱯᱩᱨ, ᱡᱟᱦᱟᱸ ᱟᱵᱚ ᱱᱚᱣᱟ ᱥᱚᱵ ᱰᱤᱵᱷᱤᱡᱚᱱ ᱵᱚᱱ ᱢᱮᱱᱮᱫ, ᱚᱱᱟ ᱥᱩᱨ ᱨᱮ ᱢᱤᱫᱴᱟᱝ ᱧᱩᱛᱩᱢ ᱟᱨ ᱤᱛᱤᱦᱟᱥ ᱪᱮ ᱱᱟᱜᱟᱢ ᱟᱱᱟᱜ ᱟᱹᱛᱩ ᱜᱨᱟᱢ, ᱡᱟᱦᱟᱸ ᱫᱚ ᱩᱯᱩᱨ ᱵᱮᱲᱟ ᱟᱹᱛᱩ ᱜᱨᱟᱢ, ᱡᱟᱦᱟᱸ ᱫᱚ ᱨᱟᱭᱨᱚᱝᱯᱩᱨ ᱠᱷᱚᱱ ᱠᱚᱨᱚᱧᱡᱤᱭᱟ ᱢᱮᱱ ᱨᱳᱰ ᱵᱷᱤᱛᱤᱨ ᱨᱮ ᱢᱮᱱᱟᱜ ᱟᱠᱟᱫ ᱩᱯᱩᱨ ᱵᱮᱲᱟ ᱟᱹᱛᱩ ᱜᱨᱟᱢ, ᱡᱟᱦᱟᱸ ᱫᱚ ᱟᱵᱚ ᱱᱤᱛᱚᱜ ᱢᱮᱰᱟᱢ ᱫᱨᱚᱯᱚᱫᱤ ᱢᱩᱨᱢᱩ ᱛᱤᱠᱤᱱᱟᱜ ᱟᱹᱛᱩ ᱜᱨᱟᱢ ᱢᱮᱱᱛᱮ ᱡᱟᱦᱟᱸ ᱥᱟᱱᱟᱢ ᱫᱤᱥᱚᱢ ᱯᱟᱲᱟ ᱨᱮᱵᱚᱱ ᱵᱟᱰᱟᱭ ᱥᱟᱹᱜᱩᱱᱮᱜᱼᱟ ᱡᱮ ᱩᱱᱠᱤᱱ ᱢᱟᱱᱚᱛ ᱫᱨᱚᱯᱚᱫᱤ ᱢᱮᱰᱟᱢ ᱜᱚᱢᱠᱮ ᱮᱨᱟ ᱛᱤᱠᱤᱱ ᱡᱟᱦᱟᱸ ᱟᱹᱛᱩ ᱜᱨᱟᱢ ᱠᱷᱚᱱ ᱠᱤᱱ ᱡᱟᱱᱟᱢ ᱠᱤᱱ ᱤᱫᱤ ᱟᱠᱟᱫᱼᱟ, ᱡᱮ ᱩᱱᱠᱤᱱᱟᱜ ᱡᱟᱦᱟᱸ ᱡᱟᱛᱨᱟ ᱛᱟᱹᱠᱤᱱ ᱱᱚᱣᱟ ᱫᱤᱥᱚᱢ ᱵᱟᱠᱷᱨᱟ, ᱱᱚᱣᱟ ᱥᱚᱢᱟᱡᱽ ᱵᱟᱠᱷᱨᱟ, ᱱᱚᱣᱟ ᱥᱟᱶᱛᱟ ᱵᱟᱠᱷᱨᱟ, ᱛᱮᱦᱮᱧ ᱟᱵᱚ ᱥᱟᱨᱱᱟ ᱢᱤᱰᱤᱭᱟ ᱯᱟᱦᱴᱟ ᱥᱮᱱ ᱠᱷᱚᱱ ᱩᱱᱠᱤᱱᱟᱜ ᱟᱹᱛᱩ ᱜᱨᱟᱢ ᱛᱮᱵᱚᱱ ᱥᱮᱴᱮᱨ ᱟᱠᱟᱱᱟ᱾ ᱟᱨ ᱩᱱᱠᱩ ᱟᱹᱛᱩ ᱜᱨᱟᱢ ᱨᱮᱱ ᱦᱚᱲ ᱦᱚᱯᱚᱱ ᱠᱚ ᱛᱩᱞᱩᱡ ᱟᱵᱚ ᱵᱚᱱ ᱨᱚᱯᱚᱲ ᱠᱟᱱᱟ ᱡᱮ ᱛᱮᱦᱮᱧ ᱟᱵᱚᱭᱤᱡ ᱫᱨᱚᱯᱚᱫᱤ ᱢᱮᱰᱟᱢ ᱛᱤᱠᱤᱱ ᱩᱱᱟᱹᱜ ᱢᱟᱨᱟᱝ ᱟᱥᱚᱱ ᱨᱮ ᱟᱨ ᱵᱟᱨᱥᱤᱧ ᱠᱷᱟᱱ ᱠᱤᱱ ᱥᱮᱴᱮᱨᱚᱜ ᱞᱟᱹᱜᱤᱫ, ᱡᱟᱦᱟᱸ ᱫᱚ ᱫᱤᱥᱚᱢ ᱨᱮᱱ ᱯᱩᱭᱞᱩ ᱱᱟᱜᱚᱨᱤᱠ ᱢᱮᱱᱛᱮᱱ, ᱨᱟᱥᱴᱨᱚᱯᱚᱛᱤ ᱢᱮᱱᱛᱮᱱ᱾ ᱟᱫᱚ ᱚᱱᱠᱟᱱ ᱵᱮᱲᱟ ᱨᱮ ᱛᱮᱦᱮᱧ ᱟᱹᱛᱩ ᱫᱤᱥᱚᱢ ᱨᱮᱱᱟᱜ ᱢᱚᱦᱚᱞ ᱟᱨ ᱦᱟᱹᱞᱪᱟᱹᱞ ᱪᱮᱫ ᱞᱮᱠᱟ ᱢᱮᱱᱟᱜᱼᱟ, ᱦᱚᱲ ᱦᱚᱯᱚᱱ ᱠᱚᱣᱟᱜ ᱢᱚᱱᱮ ᱡᱤᱣᱤ ᱨᱮ ᱱᱚᱣᱟ ᱤᱫᱤ ᱠᱟᱛᱮ ᱛᱤᱱᱟᱹᱜ ᱨᱟᱹᱥᱠᱟᱹ, ᱛᱤᱱᱟᱹᱜ ᱠᱩᱥᱤ, ᱩᱱᱠᱩᱣᱟᱜ ᱢᱚᱱᱮ ᱡᱤᱣᱤ ᱨᱮ ᱪᱮᱫ ᱞᱮᱠᱟᱱ ᱠᱩᱠᱢᱩ ᱜᱩᱨᱞᱟᱹᱜ ᱠᱟᱱᱟ, ᱚᱱᱟ ᱠᱚ ᱵᱟᱰᱟᱭ ᱞᱟᱹᱜᱤᱫ ᱛᱮᱜᱮ ᱛᱮᱦᱮᱧ ᱥᱟᱨᱱᱟ ᱢᱤᱰᱤᱭᱟ ᱯᱟᱦᱴᱟ ᱥᱮᱱ ᱠᱷᱚᱱ ᱥᱯᱮᱥᱟᱞ ᱵᱚᱱ ᱥᱮᱴᱮᱨ ᱟᱠᱟᱱᱟ ᱩᱯᱩᱨ ᱵᱮᱲᱟ ᱟᱹᱛᱩ᱾ ᱫᱮᱞᱟ ᱵᱚᱱ ᱟᱵᱚ ᱥᱟᱞᱟᱜ ᱡᱩᱲᱟᱹᱣ ᱨᱮ ᱛᱟᱦᱮᱱ ᱯᱮ, ᱵᱟᱰᱟᱭ ᱛᱟᱵᱚᱱ ᱯᱮ ᱡᱮ ᱱᱚᱣᱟ ᱟᱹᱛᱩ ᱜᱨᱟᱢ ᱨᱮ ᱨᱟᱥᱴᱨᱚᱯᱚᱛᱤ ᱵᱮᱱᱟᱣ ᱤᱫᱤ ᱠᱟᱛᱮᱱ ᱪᱮᱫ ᱞᱮᱠᱟᱱᱟᱜ ᱢᱚᱦᱚᱞ ᱧᱮᱞ ᱧᱟᱢᱚᱜ ᱠᱟᱱᱟ᱾ ᱵᱩᱰᱷᱤ ᱟᱭᱳ, ᱢᱟ ᱵᱟᱱᱟ ᱦᱚᱲ ᱜᱮ ᱟᱹᱵᱤᱱ ᱟᱵᱚᱣᱟᱜ ᱱᱚᱣᱟ ᱥᱟᱨᱱᱟ ᱢᱤᱰᱤᱭᱟ ᱨᱮ ᱟᱹᱵᱤᱱ ᱤᱧ ᱥᱟᱹᱜᱩᱱ ᱫᱟᱨᱟᱢᱮᱫ ᱵᱤᱱᱟᱹᱧ᱾ ᱦᱳᱭ, ᱡᱚᱦᱟᱨ ᱜᱮ, ᱥᱟᱹᱜᱩᱱ ᱫᱟᱨᱟᱢ ᱜᱮᱭᱟᱞᱤᱧ᱾ ᱦᱳᱭ᱾ ᱟᱫᱚ ᱟᱹᱵᱤᱱ ᱫᱚ ᱚᱠᱟ ᱛᱮᱵᱤᱱ ᱚᱰᱚᱠ ᱟᱠᱟᱱ ᱛᱟᱵᱚᱱᱟ ᱵᱮᱜᱽ ᱠᱚ ᱥᱟᱵ ᱠᱟᱛᱮᱫ? ᱟᱹᱞᱤᱧ ᱫᱚ ᱦᱟᱴ ᱞᱤᱧ ᱪᱟᱞᱟᱜ ᱠᱟᱱᱟ᱾ ᱦᱟᱴ ᱵᱤᱱ ᱪᱟᱞᱟᱜ ᱠᱟᱱᱟ? ᱦᱳᱭ᱾ ᱟᱪᱪᱷᱟ, ᱠᱷᱚᱵᱚᱨ ᱜᱚᱴᱟ ᱫᱤᱥᱚᱢ ᱯᱟᱲᱟ ᱦᱩᱞᱟᱹ ᱪᱟᱢᱠᱟ ᱟᱠᱟᱱᱟ, ᱱᱚᱰᱮ ᱠᱷᱚᱱ ᱱᱟᱦᱟᱜ ᱨᱟᱥᱴᱨᱚᱯᱚᱛᱤ ᱟᱵᱚ ᱢᱟᱱᱚᱛᱤᱭᱟᱹ ᱫᱨᱚᱯᱚᱫᱤ ᱢᱩᱨᱢᱩ, ᱫᱨᱚᱯᱚᱫᱤ ᱢᱮᱰᱟᱢ ᱛᱤᱠᱤᱱ ᱨᱟᱥᱴᱨᱚᱯᱚᱛᱤ ᱠᱤᱱ ᱵᱮᱱᱟᱣᱟ ᱫᱤᱥᱚᱢ ᱨᱤᱱ, ᱱᱚᱣᱟ ᱵᱷᱟᱨᱚᱛ ᱫᱤᱥᱚᱢ᱾ ᱱᱚᱣᱟ ᱤᱫᱤ ᱠᱟᱛᱮᱫ ᱟᱹᱵᱤᱱ ᱪᱮᱫ ᱞᱮᱠᱟ, ᱛᱤᱱᱟᱹᱜ ᱢᱟᱱᱮ ᱨᱟᱹᱥᱠᱟᱹ ᱠᱚ ᱦᱮᱱᱟᱜ ᱵᱤᱱᱟ ᱪᱮ ᱵᱟᱝᱟ? ᱨᱟᱹᱥᱠᱟᱹ ᱜᱮᱞᱤᱧ ᱵᱩᱡᱷᱟᱹᱣᱮᱫᱼᱟ, ᱟᱨ ᱡᱤᱛᱠᱟᱹᱨᱚᱜ ᱜᱮᱭᱟᱭ ᱛᱟᱵᱚᱱ ᱫᱨᱚᱯᱚᱫᱤ ᱫᱤᱫᱤ᱾ ᱦᱳᱭ, ᱦᱳᱭ᱾ ᱩᱱᱤ ᱡᱤᱛᱠᱟᱹᱨᱚᱜ ᱪᱮᱛᱟᱱ ᱨᱮ ᱟᱯᱮ ᱠᱚᱣᱟᱜ ᱢᱚᱱᱮ ᱡᱤᱣᱤ ᱨᱮ ᱪᱮᱫ ᱞᱮᱠᱟᱱ, ᱢᱟᱱᱮ, ᱩᱭᱦᱟᱹᱨ ᱠᱩᱠᱢᱩ ᱜᱩᱨᱞᱟᱹᱣ ᱵᱟᱲᱟᱜ ᱠᱟᱱᱟ? ᱨᱟᱹᱥᱠᱟᱹ ᱠᱚ, ᱟᱹᱲᱤᱥ ᱠᱚ, ᱠᱟᱹᱦᱤᱥ ᱠᱚ? ᱩᱭᱦᱟᱹᱨ ᱠᱩᱠᱢᱩ ᱢᱮᱱᱟᱜ ᱜᱮᱭᱟ᱾ ᱛᱮᱦᱮᱧ ᱟᱞᱮ ᱚᱱᱟ ᱥᱟᱨᱱᱟ ᱡᱟᱦᱮᱨ ᱨᱮ ᱟᱞᱮ ᱛᱮᱦᱮᱧ ᱞᱮ ᱨᱚᱲ ᱠᱟᱜᱼᱟ, ᱢᱟᱱᱮ ᱱᱩᱭ ᱡᱤᱛᱠᱟᱹᱨ ᱠᱟᱛᱮ ᱜᱮ ᱫᱨᱚᱯᱚᱫᱤ ᱫᱤᱫᱤ ᱦᱤᱡᱩᱜ ᱢᱟᱭ᱾ ᱚᱦᱚ, ᱛᱮᱦᱮᱧ ᱟᱯᱮ ᱟᱵᱚ ᱠᱚᱣᱟᱜ ᱥᱟᱨᱱᱟ ᱫᱷᱚᱨᱚᱢ ᱡᱟᱦᱮᱨ ᱜᱟᱲ ᱨᱮ ᱟᱵᱚ ᱢᱮᱰᱟᱢ ᱫᱨᱚᱯᱚᱫᱤ ᱢᱩᱨᱢᱩ ᱛᱤᱠᱤᱱ ᱨᱟᱥᱴᱨᱚᱯᱚᱛᱤ ᱱᱚᱣᱟ ᱵᱟᱪᱷᱱᱟᱣ ᱱᱤᱨᱵᱟᱪᱚᱱ ᱨᱮᱠᱤᱱ ᱡᱤᱛᱠᱟᱹᱨᱚᱜ ᱢᱟ ᱢᱮᱱᱛᱮ ᱵᱚᱸᱜᱟ ᱵᱩᱨᱩ ᱱᱚᱣᱟ ᱜᱚᱨᱟᱢ ᱨᱮ ᱦᱩᱭ ᱟᱠᱟᱱᱟ? ᱦᱳᱭ᱾ ᱵᱚᱸᱜᱟ ᱵᱩᱨᱩ ᱜᱚᱜ ᱟᱠᱟᱱᱟ, ᱢᱟᱱᱮ ᱡᱤᱛᱠᱟᱹᱨᱚᱜ ᱢᱟᱭ ᱵᱟᱲᱮ, ᱟᱨᱮ ᱡᱤᱛᱠᱟᱹᱨᱚᱜ ᱜᱮᱭᱟ᱾ ᱡᱤᱛᱠᱟᱹᱨ ᱠᱟᱛᱮ ᱜᱮ ᱦᱤᱡᱩᱜ ᱟᱭ᱾ ᱪᱚᱞᱚ, ᱟᱹᱰᱤ ᱟᱹᱰᱤ ᱥᱟᱨᱦᱟᱣ ᱟᱵᱚ ᱵᱩᱰᱷᱤ ᱟᱭᱳ ᱛᱤᱠᱤᱱ ᱵᱟᱱᱟᱨ ᱠᱤᱱ᱾ ᱟᱢ ᱫᱚ ᱵᱩᱰᱷᱤ ᱟᱭᱳ ᱪᱮᱫ ᱠᱚ ᱢᱮᱱ ᱥᱟᱱᱟᱢᱟ? ᱵᱟᱹᱧ ᱢᱮᱱᱟ᱾ ᱵᱟᱢ ᱢᱮᱱᱟ? ᱪᱚᱞᱚ, ᱩᱱᱠᱤᱱ ᱫᱚ ᱵᱟᱹᱠᱤᱱ ᱢᱮᱱᱟ᱾ ᱡᱟᱦᱳ, ᱱᱚᱰᱮ ᱟᱹᱰᱤ ᱨᱟᱹᱥᱠᱟᱹ ᱨᱮᱱᱟᱝ ᱠᱟᱛᱷᱟ, ᱟᱵᱚ ᱢᱟᱱᱚᱛᱤᱭᱟᱹ ᱫᱨᱚᱯᱚᱫᱤ ᱢᱮᱰᱟᱢ ᱛᱤᱠᱤᱱ ᱩᱱᱠᱤᱱᱟᱜ ᱨᱟᱥᱴᱨᱚᱯᱚᱛᱤ ᱱᱤᱨᱵᱟᱪᱚᱱ ᱨᱮ ᱡᱤᱛᱠᱟᱹᱨ ᱠᱤᱱ ᱧᱟᱢ ᱢᱟ, ᱱᱚᱣᱟ ᱤᱫᱤ ᱠᱟᱛᱮ ᱱᱩᱭ ᱜᱚᱨᱟᱢ ᱛᱮᱦᱮᱧ ᱱᱚᱣᱟ ᱜᱚᱨᱟᱢ ᱨᱮᱱᱟᱝ ᱡᱟᱦᱟᱸ ᱥᱟᱨᱱᱟ ᱫᱷᱚᱨᱚᱢ ᱡᱟᱦᱮᱨ ᱜᱟᱲ ᱨᱮ ᱟᱹᱛᱩ ᱦᱚᱲᱟᱱᱛᱮ ᱱᱟᱭᱠᱮ ᱵᱟᱵᱟᱣᱟᱜ ᱛᱟᱹᱨᱤᱛᱮ ᱵᱚᱸᱜᱟ ᱵᱩᱨᱩ ᱦᱩᱭᱮᱱᱟ, ᱡᱮ ᱚᱸᱰᱮ ᱟᱵᱚᱭᱤᱡ ᱢᱮᱰᱟᱢ ᱫᱨᱚᱯᱚᱫᱤ ᱢᱮᱰᱟᱢ ᱛᱤᱠᱤᱱ ᱩᱱᱠᱤᱱ ᱟᱹᱠᱤᱱᱟᱜ ᱱᱤᱨᱵᱟᱪᱚᱱ ᱨᱮ ᱡᱤᱛᱠᱟᱹᱨ ᱠᱤᱱ ᱦᱟᱛᱟᱣ ᱢᱟ ᱢᱮᱱᱛᱮ᱾ ନାଁ ହେଉଛି ମୋତିଲାଲ ମଣ୍ଡଳ, ଆଉ ଉପରବେଡ଼ା ଗ୍ରାମ, ଏଇ ଗ୍ରାମର ବାସିନ୍ଦା ମୁଁ। ଆପଣମାନେ ଏଇ ଟିକେ ଆଗରୁ ଯେଉଁଟା କହୁଥିଲେ କି ଯେ ଏଇ ଯେଉଁ ଆଦିବାସୀ ଅଧ୍ୟୁଷିତ ଅଞ୍ଚଳରୁ ଜଣେ ଆଦିବାସୀ ମହିଳା ଆଜି ସର୍ବୋଚ୍ଚ ପଦବୀରେ ପ୍ରତିଷ୍ଠିତ ହେବା ପାଇଁ ଯାଉଛନ୍, ସେଇଟା ତ ଉପରବେଡ଼ା ଗ୍ରାମବାସୀ ପାଇଁ ଅତି ଖୁସିର କଥା, ଗୌରବର କଥା, ତଥା ଏ ଅଞ୍ଚଳବାସୀଙ୍କ ପାଇଁ ମଧ୍ୟ ଅତି ଗୌରବର କଥା। ଏବଂ ଆମେ ନିଜକୁ ଅତି, ଆମେ ଫିଲ୍ କରୁଛୁ କି ଆମେ ଅତି, ମାନେ, ଗର୍ବ ଅନୁଭବ କରୁଛୁ। ଆପଣଙ୍କର ଏଇ ଯୋଉ ଜନ୍ମ ମାଟି, ଏଇ ଗ୍ରାମ, ଏଇ ଜନ୍ମ ମାଟିକୁ କେତେ ସାଧୁବାଦ, ଧନ୍ୟବାଦ ଦେବା ପାଇଁ ଆପଣ ଚାହିଁବେ? ମୁଁ ତ ପ୍ରଥମେ ଏଇ ମାଟିକୁ ସାଲ୍ୟୁଟ୍ କରିବି, ଯେହେତୁ ଏଇ ମାଟିରୁ, ଉପରବେଡ଼ା ମାଟିରୁ ଆମର ଦ୍ରୌପଦୀ ମ୍ୟାଡ଼ାମ୍ ଖାଲି ନୁହନ୍ତି, ଏହା ପୂର୍ବରୁ ଆହୁରି ମଧ୍ୟ ପ୍ରତିଭାବାନ ବ୍ୟକ୍ତି ଥିଲେ ଏବଂ ସେ ମଧ୍ୟ ଏ ଅଞ୍ଚଳକୁ ନେତୃତ୍ୱ ଦେଇଛନ୍ତି। ତାଙ୍କ ନାଁ ହେଉଛି କାର୍ତ୍ତିକ ଚନ୍ଦ୍ର ଟୁଡ଼ୁ। ଏବଂ ତାପରେ ଆସିଲେ ଭବେନ୍ଦ୍ର ମାଝୀ, ସେ ମଧ୍ୟ ଏ ରାଇରଙ୍ଗପୁର କନଷ୍ଟିଚ୍ୟୁଏନ୍ସିରୁ ସେ ବିଧାୟକ ଥିଲେ। ଏଇ ଉପରବେଡ଼ା ମାଟିରୁ ଜନ୍ମ ହେଇଥିଲେ ସିଏ ବି। ଏବଂ ତାପରେ ସାଲଖାନ ମୁର୍ମୁ କଥା ଆପଣମାନେ ଜାଣିଥିବେ, ସେ ମଧ୍ୟ ଏଇ ମାଟିରେ ଜନ୍ମ। ସେ ମଧ୍ୟ ଏ ମୟୂରଭଞ୍ଜକୁ ନେତୃତ୍ୱ ଦେଇଛନ୍ତି ସାଂସଦ ଭାବରେ। ତ ଏମିତି ଏ ମାଟିର ପରିଚୟ। ମୁଁ ତ ଭାବିବି ଯେ ଏ ମାଟିରେ କିଛି ମାନେ କିଛି ଗୋଟେ ମାନେ ଏଇଟା ଗୋଟେ ହିଷ୍ଟ୍ରିକାଲ ଗାଁ କହିଲେ ଚଳେ। ᱟᱹᱞᱤᱧ ᱫᱚ ᱦᱩᱭᱩᱜ ᱠᱟᱱᱟ ᱩᱯᱩᱨᱩᱲᱟ ᱨᱤᱱᱤᱡ᱾ ᱟᱹᱞᱤᱧᱟᱜ ᱧᱩᱛᱩᱢ ᱦᱩᱭᱩᱜ ᱠᱟᱱᱟ ᱫᱮᱵᱮᱱᱫᱨᱚᱱᱟᱛᱷ ᱦᱟᱸᱥᱫᱟ᱾ ᱟᱨ ᱢᱤᱫᱴᱟᱝ ᱟᱹᱛᱩ ᱨᱤᱱᱤᱡ ᱟᱹᱞᱤᱧ ᱯᱟᱨᱟᱱᱤᱠ᱾ ᱚᱱᱟ ᱥᱟᱞᱟᱜ ᱛᱮ ᱟᱵᱚ ᱥᱟᱶᱛᱟ ᱨᱤᱱ ᱢᱤᱫᱴᱟᱝ ᱩᱯᱩᱨᱩᱲᱟ ᱴᱚᱴᱷᱟ ᱨᱤᱱ ᱢᱤᱫᱴᱟᱝ ᱟᱹᱞᱤᱧ ᱫᱚ ᱥᱟᱶᱛᱟ ᱢᱟᱹᱡᱷᱤ ᱦᱤᱥᱟᱹᱵ ᱛᱮᱞᱤᱧ ᱠᱟᱹᱢᱤ ᱠᱟᱱᱟ᱾ ᱪᱚᱞᱚ, ᱟᱹᱰᱤ ᱟᱹᱰᱤ ᱥᱟᱨᱦᱟᱣ᱾ ᱛᱮᱦᱮᱧ ᱟᱵᱚ ᱥᱟᱞᱟᱜ ᱨᱮ ᱟᱹᱰᱤ ᱜᱩᱱᱟᱱ ᱜᱚᱲᱚᱢ ᱦᱟᱲᱟᱢ ᱢᱮᱱᱟᱜ ᱠᱤᱱᱟ, ᱡᱟᱦᱟᱸᱭ ᱫᱚ ᱱᱚᱣᱟ ᱟᱹᱛᱩ ᱜᱨᱟᱢ ᱨᱤᱱᱤᱡ ᱯᱟᱨᱟᱱᱤᱠ, ᱚᱱᱟ ᱥᱟᱶᱛᱮ ᱵᱩᱜᱤ ᱵᱟᱹᱲᱤᱡ ᱫᱩᱠ ᱦᱟᱨᱠᱮᱛ ᱱᱚᱣᱟ ᱴᱚᱴᱷᱟ ᱨᱤᱱᱤᱡ ᱢᱤᱫᱴᱟᱝ ᱥᱟᱶᱛᱟ ᱢᱟᱹᱡᱷᱤ ᱞᱮᱠᱟᱛᱮ ᱱᱩᱠᱤᱱᱟᱜ ᱠᱟᱹᱢᱤ ᱦᱚᱨᱟ ᱥᱚᱢᱟᱡᱽ ᱛᱟᱞᱟ ᱨᱮᱠᱤᱱ ᱛᱚᱨᱟᱣ ᱟᱹᱜᱩᱭᱮᱫᱼᱟ᱾ ᱫᱮᱞᱟ ᱵᱚᱱ ᱜᱚᱲᱚᱢ ᱦᱟᱲᱟᱢᱟᱜ ᱛᱤᱠᱤᱱ ᱟᱹᱠᱤᱱᱟᱜ ᱥᱟᱹᱜᱩᱱ ᱢᱚᱪᱟ ᱠᱷᱚᱱ ᱟᱵᱚᱣᱟᱜ ᱵᱮᱣᱨᱟ ᱵᱚᱱ ᱟᱸᱡᱚᱢᱟ᱾ ᱟᱪᱪᱷᱟ ᱜᱚᱲᱚᱢ ᱦᱟᱲᱟᱢ, ᱞᱟᱹᱭ ᱵᱤᱱ ᱡᱮ ᱱᱚᱜᱼᱚᱭ ᱡᱮ ᱱᱤᱛᱚᱜ ᱫᱤᱥᱚᱢ ᱡᱟᱠᱟᱛ ᱨᱮ ᱠᱷᱚᱵᱚᱨ ᱜᱩᱨᱞᱟᱹᱜ ᱠᱟᱱᱟ ᱡᱮ ᱱᱚᱣᱟ ᱟᱹᱛᱩ ᱨᱮᱠᱤᱱ ᱡᱟᱱᱟᱢ ᱟᱠᱟᱱ ᱡᱟᱦᱟᱸ ᱫᱚ ᱫᱨᱚᱯᱚᱫᱤ ᱫᱟᱹᱭ ᱛᱤᱠᱤᱱ ᱦᱤᱡᱩᱜ ᱠᱟᱱ ᱱᱚᱜᱼᱚᱭ ᱜᱟᱯᱟ ᱢᱮᱭᱟᱝᱟᱜ ᱫᱤᱱ ᱨᱮ ᱨᱟᱥᱴᱨᱚᱯᱚᱛᱤ ᱨᱮᱱᱟᱜ ᱢᱟᱹᱱ ᱢᱟᱹᱪᱤ ᱨᱮᱠᱤᱱ ᱫᱩᱲᱩᱵᱼᱟ᱾ ᱱᱚᱣᱟ ᱤᱫᱤ ᱠᱟᱛᱮᱫ ᱟᱹᱵᱤᱱᱟᱜ ᱢᱚᱱᱮ ᱡᱤᱣᱤ ᱨᱮ ᱪᱮᱫ ᱞᱮᱠᱟᱱ ᱩᱭᱦᱟᱹᱨ ᱵᱷᱟᱵᱽᱱᱟ ᱜᱩᱨᱞᱟᱹᱜ ᱠᱟᱱᱟ? ᱛᱤᱱᱟᱹᱜ ᱟᱹᱲᱤᱥ ᱪᱮ ᱛᱤᱱᱟᱹᱜ ᱨᱟᱹᱥᱠᱟᱹ? ᱟᱹᱞᱤᱧ ᱫᱚ ᱡᱟᱦᱳ ᱫᱨᱚᱯᱚᱫᱤ ᱢᱟᱰᱟᱢ ᱛᱤᱠᱤᱱ ᱨᱟᱥᱴᱨᱚᱯᱚᱛᱤ ᱞᱟᱹᱜᱤᱫ ᱛᱮᱠᱤᱱ ᱟᱥᱟ ᱟᱠᱟᱫᱼᱟ, ᱟᱨ ᱟᱹᱞᱤᱧ ᱯᱟᱥᱴᱟ ᱥᱮᱫ ᱫᱚ ᱟᱹᱰᱤ ᱞᱟᱥᱟᱲᱦᱮᱫ ᱜᱚᱰ ᱡᱚᱦᱟᱨ ᱟᱨ ᱟᱹᱰᱤ ᱨᱟᱹᱥᱠᱟᱹ ᱜᱮ᱾ ᱛᱚᱵᱮ ᱛᱮᱦᱮᱧ ᱱᱚᱝᱠᱟᱱ ᱡᱟᱭᱜᱟ ᱠᱟᱱᱟ, ᱟᱞᱮ ᱩᱯᱩᱨᱵᱮᱲᱟ ᱫᱚ ᱢᱤᱫᱴᱟᱝ ᱯᱤᱲ ᱯᱩᱛᱤ ᱟᱹᱛᱩ ᱠᱟᱱᱟ᱾ ᱯᱤᱲ ᱯᱩᱛᱤ ᱟᱹᱛᱩ ᱨᱮ 52ᱴᱤ ᱢᱚᱣᱡᱟ ᱤᱫᱤ ᱠᱟᱛᱮᱫ ᱢᱤᱫ ᱯᱤᱲ ᱛᱮᱭᱟᱨ ᱟᱠᱟᱱᱟ᱾ ᱚᱱᱟ ᱤᱫᱤ ᱠᱟᱛᱮᱫ ᱱᱚᱣᱟ ᱯᱤᱲ ᱨᱮ ᱟᱨ ᱩᱯᱩᱨᱵᱮᱲᱟ ᱜᱚᱨᱟᱢ ᱨᱮᱫᱚ ᱡᱚᱛᱚ ᱨᱚᱠᱚᱢ ᱦᱚᱲ ᱢᱮᱱᱟᱜ ᱞᱮᱭᱟ, ᱡᱚᱛᱚ ᱨᱚᱠᱚᱢ ᱦᱚᱲ ᱢᱮᱱᱟᱜ ᱞᱮᱭᱟ᱾ ᱛᱚᱵᱮ ᱱᱚᱣᱟ ᱵᱷᱤᱛᱨᱤ ᱨᱮᱫᱚ ᱟᱹᱰᱤ ᱨᱚᱠᱚᱢ ᱱᱮᱛᱟ ᱠᱚᱦᱚᱸ ᱢᱮᱱᱟᱜ ᱠᱚᱣᱟ᱾ ᱥᱮᱫᱟᱭ ᱠᱚ ᱛᱟᱦᱮᱸ ᱠᱟᱱᱟ ᱠᱟᱨᱛᱤᱠ ᱢᱚᱱᱛᱨᱤ, ᱩᱱᱤ ᱦᱩᱭᱩᱜ ᱠᱟᱱᱟ ᱥᱚᱛᱚᱱᱛᱨᱚ ᱯᱟᱨᱴᱤ᱾ ᱡᱮᱛᱮ ᱠᱚᱝᱜᱨᱮᱥ ᱥᱚᱢᱚᱭ ᱨᱮ ᱛᱟᱦᱮᱸ ᱠᱟᱱᱟ, ᱩᱱᱤ ᱫᱚ ᱥᱚᱛᱚᱱᱛᱨᱚ ᱯᱟᱨᱴᱤ, ᱟᱡᱟᱜ ᱪᱤᱱᱦᱟᱹ ᱛᱟᱦᱮᱸ ᱠᱟᱱᱟ ᱫᱚ ᱤᱯᱤᱞ ᱪᱤᱱᱦᱟᱹ᱾ ᱟᱹᱞᱤᱧ ᱫᱚ ᱩᱱ ᱡᱚᱦᱚᱜ ᱫᱚ ᱠᱟᱹᱴᱤᱡ ᱜᱤᱫᱽᱨᱟᱹ ᱠᱚᱲᱟ ᱞᱤᱧ ᱛᱟᱦᱮᱸ ᱠᱟᱱᱟ᱾ ᱚᱱᱮ ᱵᱟᱝ ᱠᱚ ᱢᱮᱱᱟ, ᱟᱹᱞᱤᱧᱟᱜ ᱢᱚᱪᱟ ᱩᱵ ᱫᱚ ᱱᱟᱥᱮ ᱱᱟᱥᱮ ᱛᱟᱵᱮᱱ ᱩᱵ ᱞᱮᱠᱟ ᱚᱢᱚᱱ ᱨᱟᱠᱟᱵ ᱠᱟᱱᱟ, ᱤᱱᱟᱹ ᱚᱠᱛᱚ ᱨᱮᱭᱟᱜ ᱠᱟᱛᱷᱟ᱾ ᱛᱚᱵᱮ ᱩᱱᱠᱤᱱᱟᱜ ᱥᱚᱢᱚᱭ ᱨᱮ ᱡᱟᱦᱟᱸ ᱠᱟᱨᱛᱤᱠ ᱢᱟᱹᱡᱷᱤ ᱛᱤᱠᱤᱱ ᱠᱟᱹᱢᱤ ᱞᱟᱜᱼᱟ, ᱟᱨ ᱩᱱᱤ ᱫᱚ ᱱᱟᱦᱟᱜ ᱢᱚᱱᱛᱨᱤ ᱛᱟᱦᱮᱸ ᱠᱟᱱᱟᱭ, ᱚᱨᱛᱷᱚ ᱢᱚᱱᱛᱨᱤ ᱛᱟᱦᱮᱸ ᱠᱟᱱᱟᱭ᱾ ᱩᱱᱤ ᱚᱨᱛᱷᱚ ᱢᱚᱱᱛᱨᱤ ᱛᱟᱦᱮᱸ ᱠᱟᱛᱮᱫ ᱱᱚᱣᱟ ᱡᱟᱭᱜᱟ ᱨᱮᱦᱚᱸ ᱟᱹᱰᱤ ᱜᱟᱱ ᱜᱮ ᱠᱟᱹᱢᱤ ᱞᱟᱜᱼᱟᱭ, ᱠᱤᱱᱛᱩ ᱛᱤᱱᱟᱹᱜ ᱜᱟᱱ ᱫᱚ ᱵᱟᱭ ᱠᱟᱹᱢᱤ ᱞᱟᱜ ᱜᱮᱭᱟᱭ᱾ ᱡᱟᱦᱳ, ᱚᱱᱟ ᱠᱟᱛᱷᱟ ᱯᱚᱞᱚᱢ ᱤᱫᱤ ᱠᱟᱛᱮᱫ ᱚᱱᱟ ᱯᱚᱨᱮ ᱯᱚᱨᱮ ᱛᱮᱠᱤᱱ ᱦᱮᱡ ᱮᱱᱟ᱾ ᱚᱠᱚᱭ ᱠᱤᱱ ᱦᱮᱡ ᱮᱱᱟ? ᱵᱷᱚᱵᱮᱱᱫᱨᱚ ᱦᱮᱡ ᱮᱱᱟᱭ᱾ ᱩᱱᱤ ᱵᱷᱚᱵᱮᱱᱫᱨᱚ ᱫᱟᱲᱮᱭᱮᱱᱟᱭ MLA ᱠᱟᱛᱮᱫ᱾ ᱚᱱᱟ ᱯᱚᱨᱮ ᱯᱚᱨᱮ ᱫᱚ ᱥᱟᱞᱠᱷᱟᱱ ᱟᱨ ᱟᱵᱚ ᱢᱟᱰᱟᱢ ᱫᱨᱳᱯᱚᱫᱤ ᱛᱤᱠᱤᱱ ᱠᱤᱱ ᱦᱮᱡ ᱮᱱᱟ᱾ ᱚᱱᱠᱟ ᱱᱚᱝᱠᱟᱱ ᱵᱮᱲᱟ ᱠᱟᱱᱟ ᱟᱨ ᱱᱚᱝᱠᱟᱱ ᱡᱟᱭᱜᱟ ᱠᱟᱱᱟ ᱩᱯᱨᱩᱰᱟ ᱢᱤᱫᱴᱟᱝ ᱫᱚ᱾ ᱪᱮᱫ ᱞᱮᱠᱟᱱ ᱡᱟᱭᱜᱟ ᱠᱟᱱᱟ? ᱛᱚᱵᱮ ᱧᱮᱞ ᱛᱮᱫᱚ ᱦᱚᱲ, ᱫᱤᱥᱚᱢ ᱦᱚᱲ ᱠᱚ ᱧᱮᱞ ᱞᱮᱠᱷᱟᱱ ᱫᱚ ᱟᱹᱰᱤ ᱵᱟᱹᱲᱤᱡ ᱜᱮᱭᱟ, ᱩᱯᱨᱩᱰᱟ ᱟᱹᱛᱩ ᱫᱚ ᱟᱹᱰᱤ ᱜᱮᱭᱟ᱾ ᱱᱤᱛ ᱯᱚᱨᱡᱚᱱᱛᱚ ᱫᱤᱥᱚᱢ ᱦᱚᱲ ᱠᱚ ᱢᱮᱱᱮᱜᱼᱟ, "ᱵᱟᱝᱟ, ᱪᱮᱫᱟᱜ ᱭᱟ ᱩᱯᱨᱩᱰᱟᱢ ᱪᱟᱞᱟᱜᱼᱟ? ᱮᱸᱜᱟᱛᱮ, ᱟᱠᱚ ᱠᱩᱞᱦᱤ ᱨᱮᱢᱟ ᱫᱟᱜ ᱜᱮ ᱟᱨ ᱦᱚᱨ ᱛᱮ ᱞᱤᱸᱡᱤᱜᱼᱟ, ᱤᱡ ᱜᱟᱴᱠᱮᱨ ᱞᱮᱠᱟ ᱪᱟᱞᱟᱜᱼᱟ᱾" ᱜᱟᱹᱲ ᱴᱚᱞᱟᱢ ᱧᱮᱞ ᱠᱷᱟᱱ, ᱜᱟᱹᱲ ᱴᱚᱞᱟ ᱨᱮ ᱢᱮᱱᱠᱷᱟᱱ ᱫᱚ ᱠᱩᱲᱤ ᱠᱚ ᱵᱟᱹᱴᱤ ᱠᱚ ᱜᱟᱥᱟᱣ ᱠᱷᱟᱱ ᱱᱟᱛᱮ ᱫᱚ ᱞᱟᱛᱟᱨ ᱥᱮᱫ ᱫᱚᱠᱚ ᱰᱚᱵᱚᱞ ᱛᱟᱨᱟ ᱠᱟᱜᱼᱟ᱾ ᱚᱱᱠᱟᱱ ᱟᱹᱛᱩ ᱠᱟᱱᱟ᱾ ᱛᱚᱵᱮ ᱱᱚᱝᱠᱟᱱ ᱟᱹᱛᱩ ᱨᱮᱦᱚᱸ ᱱᱩᱱᱟᱹᱜ ᱜᱟᱱ ᱱᱮᱛᱟ ᱞᱮᱠᱟᱱ ᱠᱚ ᱦᱚᱲ ᱠᱚ ᱡᱚᱱᱢᱚ ᱟᱠᱟᱱᱟ, ᱛᱚᱵᱮ ᱟᱹᱰᱤ ᱨᱟᱹᱥᱠᱟᱹ ᱞᱤᱧ ᱵᱩᱡᱷᱟᱹᱣᱮᱜᱼᱟ᱾ ᱚᱱᱟ ᱥᱟᱞᱟᱜ ᱛᱮ ᱱᱤᱛᱚᱝ ᱫᱨᱳᱯᱚᱫᱤ ᱢᱟᱰᱟᱢ ᱡᱟᱦᱳ ᱨᱟᱥᱴᱨᱚᱯᱚᱛᱤ ᱞᱟᱹᱜᱤᱫ ᱠᱤᱱ ᱵᱮᱱᱟᱣ ᱠᱟᱱᱟ, ᱟᱨ ᱵᱮᱱᱟᱣ ᱞᱟᱹᱜᱤᱫ ᱛᱮ ᱟᱹᱰᱤ ᱨᱟᱹᱥᱠᱟᱹ ᱞᱤᱧ ᱵᱩᱡᱷᱟᱹᱣᱮᱜᱼᱟ᱾ ᱟᱨ ᱱᱚᱝᱠᱟ ᱨᱟᱹᱥᱠᱟᱹ ᱞᱤᱧ ᱵᱩᱡᱷᱟᱹᱣᱮᱜᱼᱟ, ᱛᱮᱦᱮᱧ ᱢᱟᱹᱡᱷᱤ ᱵᱟᱵᱟᱣᱟᱜ ᱜᱚᱨᱟᱢ ᱨᱮᱞᱤᱧ ᱫᱩᱲᱩᱵ ᱟᱠᱟᱱᱟ᱾ ᱱᱚᱝᱠᱟ ᱜᱮ ᱵᱚᱸᱜᱟ ᱵᱩᱨᱩ ᱛᱷᱩᱢ ᱟᱠᱚ ᱠᱟᱱᱟᱞᱤᱧ᱾ ᱱᱚᱰᱮ ᱢᱮᱱᱟᱭᱟ ᱠᱚᱢᱲᱟ ᱵᱤᱢᱲᱟ, ᱡᱟᱦᱟᱸ ᱠᱚ ᱢᱮᱛᱟᱜᱼᱟ ᱢᱟ ᱴᱷᱟᱹᱠᱨᱟᱹᱱᱤ, ᱞᱟᱛᱟᱨ ᱨᱮ ᱢᱮᱱᱟᱭᱟ ᱢᱚᱦᱟᱫᱮᱵ ᱥᱚᱦᱚᱫᱮᱵ ᱢᱮᱱᱟᱜ ᱠᱚᱣᱟ, ᱪᱮᱛᱟᱱ ᱨᱮ ᱵᱩᱰᱷᱟᱹ ᱨᱟᱬᱟ ᱵᱟᱵᱟ ᱢᱮᱱᱟᱭᱟᱭ᱾ ᱩᱱᱠᱩᱣᱟᱜ ᱥᱟᱦᱟ ᱜᱚᱲᱚ ᱛᱮ ᱟᱨ ᱚᱱᱟ ᱥᱟᱶᱛᱮ ᱡᱟᱦᱮᱨ ᱟᱭᱳ, ᱞᱤᱴᱟᱹ ᱟᱨ ᱢᱟᱨᱟᱝ ᱵᱩᱨᱩ ᱠᱚ ᱡᱚᱛᱚ ᱠᱚ ᱛᱷᱩᱢ ᱟᱠᱟᱫ ᱠᱚᱣᱟᱞᱮ ᱛᱮᱦᱮᱧ ᱫᱚ ᱱᱟᱦᱟᱜ᱾ ᱛᱮᱦᱮᱧ ᱱᱚᱝᱠᱟᱱ ᱥᱟᱹᱜᱩᱱ ᱵᱮᱲᱟ ᱨᱮᱞᱮ ᱛᱷᱩᱢ ᱟᱠᱟᱫ ᱠᱚᱣᱟ᱾ ᱛᱮᱦᱮᱧ ᱟᱹᱛᱩ ᱨᱤᱱ ᱡᱚᱛᱚ ᱜᱮ ᱟᱵᱚ ᱥᱟᱱᱛᱟᱲ ᱥᱚᱢᱟᱡᱽ ᱨᱤᱱ ᱦᱚᱲ ᱞᱮ ᱫᱩᱲᱩᱵ ᱠᱟᱛᱮᱫ ᱛᱮᱦᱮᱧ ᱡᱟᱦᱮᱨ ᱜᱟᱲ ᱞᱮ ᱪᱟᱞᱟᱣ ᱮᱱᱟ᱾ ᱡᱟᱦᱮᱨ ᱜᱟᱲ ᱨᱮ ᱵᱚᱸᱜᱟ ᱠᱮᱜᱼᱟ ᱞᱮ, ᱵᱩᱨᱩ ᱠᱮᱜᱼᱟ ᱞᱮ, ᱡᱟᱦᱮᱨ ᱟᱭᱳ, ᱞᱤᱴᱟᱹ, ᱢᱚᱬᱮ, ᱢᱟᱨᱟᱝ ᱵᱩᱨᱩ ᱠᱚ, ᱚᱱᱟ ᱥᱟᱞᱟᱜ ᱛᱮ ᱟᱨᱦᱚᱸ ᱟᱹᱰᱤ ᱜᱟᱱ ᱵᱚᱸᱜᱟ ᱢᱮᱱᱟᱜ ᱠᱚᱣᱟ᱾ ᱛᱚᱵᱮ ᱩᱱᱟᱹᱜ ᱵᱟᱹᱞᱤᱧ ᱪᱷᱟᱹᱴᱭᱟᱹᱨ ᱨᱮᱦᱚᱸ ᱩᱱᱠᱩ ᱜᱟᱱ ᱵᱚᱸᱜᱟ ᱞᱮ ᱵᱚᱸᱜᱟ ᱟᱠᱟᱫ ᱠᱚᱣᱟ᱾ ᱛᱚᱵᱮ ᱪᱮᱫ ᱦᱤᱥᱟᱹᱵ ᱞᱮ ᱵᱚᱸᱜᱟ ᱟᱠᱟᱫ ᱠᱤᱱᱟ? ᱛᱮᱦᱮᱧ ᱫᱚ ᱟᱞᱮ ᱫᱨᱳᱯᱚᱫᱤ ᱢᱟᱰᱟᱢ ᱟᱵᱚ ᱥᱟᱱᱛᱟᱲ ᱥᱚᱢᱟᱡᱽ ᱨᱤᱱᱤᱡ ᱢᱤᱫᱴᱟᱝ ᱥᱟᱱᱛᱟᱲ ᱠᱩᱲᱤ ᱦᱤᱥᱟᱹᱵ ᱛᱮ ᱟᱞᱮ ᱯᱟᱥᱴᱟ ᱵᱟᱝ ᱩᱯᱩᱨᱩᱰᱟ ᱜᱚᱨᱟᱢ ᱠᱷᱚᱱ ᱢᱟᱹᱡᱷᱤ ᱵᱟᱵᱟᱣᱟᱜ ᱛᱷᱩᱢ ᱛᱮ, ᱵᱟᱝ ᱟᱞᱮ ᱱᱟᱭᱠᱮ ᱵᱟᱵᱟ ᱛᱷᱩᱢ ᱛᱮ, ᱵᱟᱝ ᱱᱚᱣᱟ ᱜᱚᱨᱟᱢ ᱨᱮᱭᱟᱜ ᱵᱚᱸᱜᱟ ᱵᱩᱨᱩᱣᱟᱜ ᱛᱷᱩᱢ ᱟᱥᱟ ᱫᱟᱲᱮ ᱛᱮ ᱟᱞᱮ ᱞᱮ ᱱᱚᱣᱟ ᱠᱮᱴᱮᱡ ᱠᱟᱛᱮᱫ ᱱᱚᱣᱟ ᱵᱚᱸᱜᱟ ᱵᱩᱨᱩ ᱠᱟᱛᱮᱫ ᱛᱮᱦᱮᱧ ᱞᱮ ᱟᱨ ᱵᱚᱱ ᱡᱤᱛᱠᱟᱹᱨ ᱦᱚᱪᱚᱭᱮᱭᱟᱞᱮ ᱢᱮᱱᱛᱮ ᱟᱞᱮ ᱡᱚᱛᱚ ᱜᱮ ᱡᱟᱦᱟᱸ ᱥᱟᱱᱟᱢ ᱥᱟᱱᱛᱟᱲᱤᱭᱟᱹ ᱵᱚᱭᱦᱟ ᱠᱚ ᱟᱨ ᱠᱩᱲᱤ ᱠᱚᱲᱟ ᱠᱚ ᱟᱹᱰᱤ ᱱᱟᱯᱟᱭ ᱛᱮᱞᱮ ᱵᱚᱸᱜᱟ ᱵᱩᱨᱩ ᱠᱟᱛᱮᱫ ᱞᱮ ᱛᱮᱦᱮᱧ ᱞᱮ ᱜᱚᱰ ᱡᱚᱦᱟᱨ ᱠᱟᱛᱮᱫ ᱛᱮᱦᱮᱧ ᱞᱮ ᱥᱮᱴᱮᱨ ᱟᱠᱟᱱᱟ᱾ ᱛᱮᱦᱮᱧ ᱟᱞᱮ ᱩᱯᱩᱨᱵᱮᱲᱟ ᱜᱚᱨᱟᱢ ᱨᱮ ᱠᱩᱲᱤ ᱠᱚ ᱟᱨ ᱠᱚᱲᱟ ᱠᱚ ᱡᱟᱦᱮᱨ ᱜᱟᱲ ᱛᱮᱞᱮ ᱪᱟᱞᱟᱣ ᱮᱱᱟ᱾ ᱡᱟᱦᱮᱨ ᱜᱟᱲ ᱠᱷᱚᱡ ᱟᱞᱮ ᱞᱤᱴᱟᱹ ᱢᱚᱬᱮ ᱠᱚ, ᱡᱟᱦᱮᱨ ᱟᱭᱳ ᱟᱨ ᱞᱤᱴᱟᱹ ᱢᱚᱬᱮ ᱠᱚ, ᱩᱱᱠᱩ ᱥᱟᱢᱟᱝ ᱨᱮᱞᱮ ᱛᱷᱩᱢ ᱠᱮᱜᱼᱟ ᱡᱮ ᱫᱨᱳᱯᱚᱫᱤ ᱢᱮᱰᱟᱢ ᱛᱮᱦᱮᱧ ᱱᱚᱣᱟ ᱨᱟᱥᱴᱨᱚᱯᱚᱛᱤ ᱨᱮ ᱡᱤᱛᱠᱟᱹᱨᱚᱜ ᱢᱮ ᱢᱮᱱᱛᱮ ᱞᱮ ᱜᱚᱰ ᱡᱚᱦᱟᱨ ᱠᱮᱜᱼᱟ᱾ ᱟᱞᱮ ᱫᱚ ᱟᱹᱰᱤ ᱨᱟᱹᱥᱠᱟᱹ ᱜᱮᱞᱮ ᱵᱩᱡᱷᱟᱹᱣᱮᱜᱼᱟ ᱡᱤᱛᱠᱟᱹᱨᱚᱜ ᱢᱟᱭ ᱢᱮᱱᱛᱮ᱾ ᱪᱟᱞᱟᱣ ᱮᱱᱟᱞᱮ ᱠᱩᱲᱤ ᱠᱚᱲᱟ ᱡᱟᱦᱮᱨ ᱜᱟᱲ ᱛᱮ, ᱚᱸᱰᱮ ᱞᱮ ᱛᱟᱵᱮᱨ ᱮᱱᱟᱞᱮ, ᱚᱛᱟᱭᱮᱱᱟᱞᱮ, ᱜᱚᱰ ᱠᱮᱜᱼᱟ ᱞᱮ, ᱡᱚᱦᱟᱨ ᱠᱮᱜᱼᱟ ᱞᱮ᱾ ᱟᱨ ᱟᱞᱮᱭᱤᱡ ᱢᱟᱹᱭ ᱛᱟᱞᱮ ᱫᱚ ᱫᱨᱳᱯᱚᱫᱤ ᱢᱩᱨᱢᱩ ᱠᱟᱱᱟᱭ, ᱟᱞᱮᱭᱤᱡ ᱢᱟᱹᱭ ᱜᱤᱫᱽᱨᱟᱹ ᱠᱟᱱ ᱜᱮᱭᱟᱭ᱾ ᱯᱩᱭᱞᱩ ᱟᱹᱫᱤᱵᱟᱹᱥᱤ ᱛᱤᱨᱞᱟᱹ ᱫᱤᱥᱚᱢ ᱨᱤᱱᱤᱡ ᱨᱟᱥᱴᱨᱚᱯᱚᱛᱤ, ᱱᱚᱣᱟ ᱤᱫᱤ ᱠᱟᱛᱮᱱ ᱠᱷᱟᱥ ᱠᱟᱛᱮᱱ ᱟᱹᱵᱤᱱ ᱪᱮᱫ ᱞᱮᱠᱟ ᱵᱤᱱ ᱟᱹᱭᱠᱟᱹᱣᱮᱫᱼᱟ? ᱟᱹᱞᱤᱧ ᱫᱚ ᱱᱚᱣᱟ ᱜᱮ ᱢᱮᱱ ᱥᱟᱱᱟᱭᱮᱫ ᱞᱤᱧᱟ, ᱫᱨᱳᱯᱚᱫᱤ ᱢᱩᱨᱢᱩ, ᱡᱟᱦᱟᱸᱭ ᱫᱚ ᱱᱩᱠᱤᱱᱟᱜ ᱱᱚᱣᱟ ᱩᱯᱩᱨ ᱵᱮᱲᱟ ᱠᱷᱚᱱ ᱫᱤᱞᱞᱤ ᱫᱚᱨᱵᱟᱨ ᱨᱮᱱᱟᱜ ᱡᱟᱛᱨᱟ ᱫᱚ ᱛᱟᱹᱠᱤᱱ ᱟᱹᱰᱤ ᱟᱱᱟᱴ ᱛᱮᱜᱮ ᱞᱟᱲᱟᱣ ᱛᱮ ᱚᱱᱟ ᱡᱟᱭᱜᱟ ᱨᱮ ᱠᱤᱱ ᱥᱮᱴᱮᱨᱚᱜ ᱨᱮᱱᱟᱜ ᱢᱮᱱᱟᱜᱼᱟ ᱛᱟᱹᱠᱤᱱ, ᱟᱨ ᱥᱮᱴᱮᱨᱚᱜ ᱜᱮᱭᱟ ᱠᱤᱱ, ᱱᱚᱣᱟ ᱫᱚ ᱚᱠᱚᱭ ᱦᱚᱸ ᱵᱟᱠᱚ ᱨᱩᱠᱟᱹᱣ ᱫᱟᱲᱮᱭᱟᱜᱼᱟ᱾ ᱢᱮᱱᱠᱷᱟᱱ ᱟᱹᱞᱤᱧ ᱫᱚ ᱱᱚᱣᱟ ᱜᱮ ᱥᱟᱸᱫᱮᱥ ᱮᱢ ᱥᱟᱱᱟ ᱞᱤᱧᱟ ᱟᱵᱚ ᱥᱚᱢᱟᱡᱽ ᱨᱮᱱ ᱛᱤᱨᱞᱟᱹ ᱠᱚᱴᱷᱮᱱ, ᱡᱮ ᱟᱵᱚ ᱡᱟᱦᱟᱸ ᱠᱩᱲᱤ ᱦᱚᱯᱚᱱ ᱠᱚ, ᱟᱵᱚᱨᱮᱱ ᱛᱤᱨᱞᱟᱹ ᱠᱚ ᱡᱟᱦᱟᱸᱭ ᱚᱬᱫᱮᱠᱷᱟᱭᱮᱫ ᱠᱚ ᱛᱟᱦᱮᱱ ᱵᱚ ᱥᱚᱢᱟᱡᱽ ᱨᱮ, ᱡᱮ ᱱᱩᱠᱩ ᱦᱚᱸ ᱞᱟᱦᱟ ᱛᱮᱠᱚ ᱪᱟᱞᱟᱣ ᱫᱟᱲᱮᱭᱟᱜᱼᱟ, ᱫᱤᱥᱚᱢ ᱞᱟᱹᱜᱤᱫ ᱠᱚ ᱠᱟᱹᱢᱤ ᱫᱟᱲᱮᱭᱟᱜᱼᱟ ᱠᱚ, ᱩᱭᱦᱟᱹᱨ ᱫᱟᱲᱮᱭᱟᱜᱼᱟ ᱠᱚ, ᱵᱤᱪᱟᱹᱨ ᱫᱟᱲᱮᱭᱟᱜᱼᱟ ᱠᱚ᱾ ᱱᱚᱣᱟ ᱡᱚ ᱟᱵᱚ ᱠᱩᱲᱤ ᱠᱚ ᱪᱮᱛᱟᱱ ᱨᱮᱭᱟᱜ ᱢᱤᱫᱴᱟᱝ ᱦᱩᱰᱤᱧ ᱢᱟᱱᱚᱥᱤᱠᱚᱛᱟ ᱛᱟᱦᱮᱸ ᱠᱟᱱᱟ, ᱱᱚᱣᱟ ᱫᱚ ᱟᱵᱚ ᱦᱤᱲᱤᱧ ᱫᱚᱨᱠᱟᱨ᱾ ᱡᱮᱢᱚᱱ ᱫᱨᱳᱯᱚᱫᱤ ᱢᱩᱨᱢᱩ ᱡᱩᱫᱤ ᱟᱹᱫᱤᱵᱟᱹᱥᱤ ᱥᱚᱢᱟᱡᱽ ᱢᱤᱫᱴᱟᱝ ᱥᱟᱱᱛᱟᱲ ᱦᱩᱭ ᱠᱟᱛᱮᱫ ᱱᱩᱱᱟᱹᱜ ᱢᱟᱨᱟᱝ ᱯᱚᱫᱽ ᱨᱮ ᱥᱮᱴᱮᱨ ᱫᱟᱲᱮᱭᱟᱜ ᱠᱟᱱᱟᱭ, ᱢᱮᱱᱠᱷᱟᱱ ᱟᱵᱚ ᱥᱚᱢᱟᱡᱽ ᱨᱤᱱ ᱱᱩᱭ ᱞᱮᱠᱟᱜᱮ ᱟᱨᱦᱚᱸ ᱟᱹᱰᱤᱜᱟᱱ ᱠᱩᱲᱤ ᱠᱚ ᱢᱮᱱᱟᱜ ᱠᱚᱣᱟ, ᱩᱱᱠᱩ ᱠᱚᱦᱚᱸ ᱱᱩᱭᱟᱜ ᱡᱟᱛᱨᱟ ᱡᱟᱦᱟᱸ ᱞᱮᱠᱟ ᱟᱱᱟᱴ ᱮᱴᱠᱮᱴᱚᱬᱮ ᱛᱮ ᱪᱟᱞᱟᱜ ᱠᱟᱱᱟ, ᱚᱱᱠᱟᱜᱮ ᱡᱚᱛᱚ ᱦᱚᱲᱟᱜ ᱟᱱᱟᱴ ᱮᱴᱠᱮᱴᱚᱬᱮ ᱛᱮᱜᱮ ᱪᱟᱞᱟᱜ ᱜᱮᱭᱟ᱾ ᱢᱮᱱᱠᱷᱟᱱ ᱛᱚ ᱡᱩᱫᱤ ᱟᱵᱚᱣᱟᱜ ᱢᱚᱱᱳᱵᱚᱲᱚ ᱠᱮᱴᱮᱡ ᱛᱟᱦᱮᱱᱟ, ᱫᱷᱳᱨᱡᱚ ᱠᱮ ᱥᱟᱛᱷ, ᱥᱟᱦᱚᱥ ᱠᱮ ᱥᱟᱛᱷ ᱡᱩᱫᱤ ᱟᱵᱚ ᱠᱩᱠᱢᱩ ᱛᱟᱵᱚ ᱛᱟᱦᱮᱱᱟ ᱚᱱᱟ ᱡᱟᱭᱜᱟ ᱨᱮ ᱥᱮᱴᱮᱨᱚᱜ ᱨᱮᱱᱟᱜ, ᱤᱱᱟᱹᱠᱷᱟᱱ ᱟᱵᱚ ᱫᱚ ᱱᱤᱥᱪᱤᱱᱛᱚ ᱵᱷᱟᱵᱽ ᱨᱮ ᱛᱮᱦᱮᱧ ᱵᱟᱠᱷᱟᱱ ᱜᱟᱯᱟ ᱚᱱᱟ ᱡᱟᱭᱜᱟ ᱛᱮᱵᱚ ᱥᱮᱴᱮᱨ ᱫᱟᱲᱮᱭᱟᱜᱼᱟ᱾ ᱤᱱᱟᱹᱜᱮ ᱤᱧ ᱥᱮᱫ ᱠᱷᱚᱱ ᱫᱚ ᱥᱟᱱᱟᱢ ᱟᱹᱫᱤᱵᱟᱹᱥᱤ ᱥᱚᱢᱟᱡᱽ ᱨᱮᱱ ᱛᱤᱨᱞᱟᱹ ᱠᱚ ᱴᱷᱮᱱ ᱤᱧᱟᱹᱜ ᱟᱨᱫᱟᱥ ᱛᱟᱦᱮᱱᱟ, ᱡᱮᱢᱚᱱ ᱱᱚᱝᱠᱟ ᱜᱮ ᱟᱵᱚ ᱦᱚᱸ ᱮᱴᱟᱜ ᱫᱤᱠᱩ ᱠᱚ ᱞᱮᱠᱟᱜᱮ ᱡᱩᱫᱤ ᱟᱵᱚ ᱵᱚ ᱪᱮᱥᱴᱟᱭᱟ, ᱟᱹᱫᱤᱵᱟᱹᱥᱤ ᱥᱚᱢᱟᱡᱽ ᱨᱮᱱ ᱛᱤᱨᱞᱟᱹ ᱠᱚᱦᱚᱸ ᱟᱵᱚ ᱚᱱᱟ ᱡᱟᱭᱜᱟ ᱨᱮᱵᱚ ᱥᱮᱴᱮᱨᱚᱜᱼᱟ᱾ ᱱᱚᱰᱮ ᱫᱚ ᱪᱮᱫ ᱦᱚᱸ ᱯᱨᱚᱥᱱᱚ ᱫᱚ ᱵᱟᱹᱱᱩᱜᱼᱟ᱾